ᱟᱵᱚ ᱱᱚᱣᱟ ᱵᱤᱫᱤᱱ ᱫᱷᱚᱨᱚᱢ ᱥᱚᱢᱚᱭ ᱛᱟᱞᱟ ᱨᱮᱫᱚ ᱰᱟᱹᱱ ᱜᱮ ᱵᱟᱹᱱᱩᱜ ᱠᱚᱣᱟ᱾ ᱪᱟᱸᱫᱚ ᱵᱚᱸᱜᱟ ᱠᱷᱚᱡ ᱰᱟᱹᱱ ᱫᱚ ᱵᱟᱠᱚ ᱞᱚᱴᱟᱜᱼᱟ, ᱰᱟᱹᱱ ᱜᱮ ᱵᱟᱹᱱᱩᱜ ᱠᱚᱣᱟ᱾ ᱚᱱᱟ ᱫᱚ ᱢᱤᱫᱴᱤᱡ ᱯᱷᱤᱥᱟ ᱨᱮᱭᱟᱜ ᱠᱟᱛᱷᱟ ᱦᱩᱭᱩᱜ ᱠᱟᱱᱟ᱾ ᱢᱟᱱ ᱞᱚ ᱡᱮ ᱟᱢ, ᱦᱮᱸ, ᱟᱢ ᱵᱚᱛᱚᱨ ᱠᱟᱛᱷᱟ ᱞᱟᱹᱭᱟᱫ ᱢᱮᱭᱟ, ᱪᱮᱫ ᱪᱚ ᱰᱤᱢᱟᱱᱰ ᱟᱫ ᱢᱮᱭᱟ, ᱚᱱᱟ ᱯᱚᱭᱥᱟ᱾ ᱢᱟᱹᱡᱷᱤ ᱛᱷᱟᱱ ᱨᱮ ᱜᱚᱜᱚ ᱡᱚᱱᱟ ᱫᱮᱡ ᱨᱮᱭᱟᱜ ᱟᱹᱰᱤ ᱡᱟᱹᱨᱩᱲ ᱜᱮᱛᱟ ᱠᱚᱣᱟ, ᱜᱚᱜᱚ ᱡᱚᱱᱟ ᱠᱚ ᱫᱮᱡ ᱫᱟᱲᱮᱭᱟᱜᱼᱟ ᱟᱨ ᱠᱚ ᱟᱜᱟᱨᱵᱟᱹᱛᱤ ᱠᱚ ᱡᱮᱨᱮᱫᱟ, ᱥᱮᱵᱟ ᱫᱟᱲᱮᱭᱟᱜᱼᱟ᱾ ᱟᱨ ᱢᱤᱫᱴᱮᱱ ᱠᱟᱛᱷᱟ ᱞᱟᱹᱭᱛᱮ ᱵᱚᱞᱮ ᱡᱟᱹᱨᱩᱨᱤ ᱜᱮᱭᱟ ᱱᱤᱭᱟᱹ ᱜᱟᱞᱢᱟᱨᱟᱣ ᱫᱚ, ᱪᱮᱫᱟᱜ ᱥᱚᱢᱟᱡᱽ ᱛᱟᱞᱟᱨᱮ ᱟᱭᱢᱟ ᱞᱮᱠᱟᱱ ᱦᱚᱲ ᱟᱱᱫᱷᱵᱤᱥᱣᱟᱥ ᱨᱮ ᱜᱚᱴᱟ ᱠᱚ ᱛᱟᱦᱮᱱ ᱠᱟᱱᱟ᱾ ᱟᱫᱚ ᱚᱱᱟ ᱞᱟᱹᱜᱤᱫ ᱛᱮ ᱵᱟᱵᱟ ᱢᱮᱱᱟᱭ ᱛᱟᱵᱚᱱᱟ, ᱡᱮ ᱵᱚᱞᱮ ᱟᱹᱭᱩᱨ ᱜᱩᱨᱩ, ᱵᱤᱫᱤᱱ ᱫᱷᱚᱨᱚᱢ ᱟᱹᱭᱩᱨ ᱜᱩᱨᱩ ᱠᱟᱱ ᱛᱟᱵᱚᱱᱟᱭ᱾ ᱪᱮᱫ? ᱟᱵᱷᱤᱨᱟᱢ ᱢᱟᱨᱟᱱᱰᱤ᱾ ᱟᱵᱷᱤᱨᱟᱢ ᱢᱟᱨᱟᱱᱰᱤ᱾ ᱟᱨ ᱱᱩᱭ ᱜᱮ ᱠᱩᱞᱤ ᱠᱩᱞᱤ ᱫᱚᱦᱚᱭᱟ᱾ ᱟᱪᱪᱷᱟ ᱵᱟᱵᱟ, ᱱᱤᱛᱚᱜ ᱟᱵᱚ ᱥᱚᱢᱟᱡᱽ ᱛᱟᱞᱟᱨᱮ ᱟᱹᱰᱤ ᱟᱸᱴ ᱱᱤᱭᱟᱹ ᱢᱤᱫᱴᱮᱱ ᱟᱯᱷᱣᱟ ᱞᱮᱠᱟ ᱯᱷᱟᱭᱞᱟᱜ ᱠᱟᱱᱟ ᱡᱮ ᱵᱚᱞᱮ ᱟᱵᱚ ᱥᱚᱢᱟᱡᱽ ᱛᱟᱞᱟᱨᱮ ᱰᱟᱹᱱ ᱠᱚ ᱢᱮᱱᱟᱜ ᱠᱚᱣᱟ, ᱪᱩᱲᱤᱱ ᱠᱚ ᱢᱮᱱᱟᱜ ᱠᱚᱣᱟ᱾ ᱱᱤᱭᱟᱹ ᱵᱟᱨᱮ ᱤᱫᱤ ᱛᱮ ᱟᱢ ᱪᱮᱫ ᱮᱢ ᱢᱮᱱ ᱠᱮᱭᱟ? ᱱᱚᱣᱟ ᱛᱟᱞᱟᱨᱮ ᱱᱤᱭᱟᱹᱜᱮ ᱤᱧ ᱢᱮᱱᱟ ᱡᱮ ᱟᱵᱚ ᱡᱩᱜᱽ ᱜᱮ ᱡᱩᱜᱽ ᱪᱟᱞᱟᱣ ᱪᱟᱞᱟᱣ ᱤᱫᱤᱛᱮ ᱮᱱᱟᱱ ᱥᱮᱫᱟᱭ ᱦᱟᱯᱲᱟᱢ ᱠᱚ ᱟᱵᱚᱨᱮᱱ ᱡᱟᱭ ᱫᱟᱫᱟ ᱠᱚᱠᱚ ᱵᱟᱰᱟᱭ ᱠᱟᱱ ᱛᱟᱦᱮᱱ ᱜᱮᱭᱟ᱾ ᱢᱮᱱᱠᱷᱟᱱ ᱟᱵᱚᱨᱮᱱ ᱡᱟᱭ ᱫᱟᱫᱟ ᱠᱚ ᱧᱩ ᱞᱟᱹᱭ ᱵᱟᱲᱟ ᱠᱷᱟᱹᱛᱤᱨ ᱛᱮᱜᱮ ᱛᱮᱦᱮᱧ ᱟᱵᱚᱨᱮᱱ ᱯᱟᱹᱨᱤᱥ ᱨᱮᱱ ᱵᱚᱸᱜᱟ ᱵᱩᱨᱩ ᱠᱚ ᱦᱤᱲᱤᱧ ᱥᱟᱦᱮᱫ ᱟᱠᱟᱱᱟ᱾ ᱟᱨ ᱦᱤᱲᱤᱧ ᱥᱟᱦᱮᱫ ᱟᱠᱟᱱᱛᱮ ᱟᱨ ᱚᱠᱟ ᱟᱵᱚᱣᱟᱜ ᱡᱟᱦᱮᱨ ᱛᱷᱟᱱ, ᱢᱟᱹᱡᱷᱤ ᱛᱷᱟᱱ, ᱥᱮ ᱜᱚᱴ ᱛᱷᱟᱱ, ᱥᱮ ᱮᱨᱚᱜ ᱛᱷᱟᱱ, ᱦᱟᱹᱨᱭᱟᱹᱲ ᱥᱤᱢ ᱛᱷᱟᱱ, ᱡᱟᱱᱛᱷᱟᱲ, ᱚᱠᱟ ᱯᱟᱨᱜᱟᱱᱟ ᱛᱷᱟᱱ, ᱱᱚᱣᱟ ᱨᱮᱱ ᱵᱚᱸᱜᱟ ᱵᱩᱨᱩ ᱠᱚ ᱮᱠᱫᱚᱢ ᱦᱤᱲᱤᱧ ᱠᱚ ᱦᱤᱲᱤᱧ ᱞᱟᱜᱟᱣ ᱟᱠᱟᱱᱟ᱾ ᱚᱠᱟ ᱨᱮᱦᱚᱸ ᱵᱟᱵᱚᱱ ᱟᱸᱡᱚᱢ ᱠᱟᱜᱼᱟ, ᱜᱚᱴᱟ ᱚᱠᱟ ᱛᱟᱞᱟ ᱩᱱᱟᱹᱜ ᱢᱟᱨᱟᱝ ᱵᱷᱟᱨᱚᱛ ᱫᱤᱥᱚᱢ ᱨᱮ ᱢᱮᱱᱟᱜ ᱵᱚᱱᱟ, ᱡᱚᱛᱚ ᱥᱟᱱᱛᱟᱲ ᱜᱮ ᱱᱚᱣᱟ ᱵᱚᱸᱜᱟ ᱵᱩᱨᱩ ᱠᱚ ᱦᱤᱲᱤᱧ ᱪᱟᱵᱟᱣ ᱟᱠᱟᱫᱼᱟ᱾ ᱟᱨ ᱵᱚᱸᱜᱟ ᱵᱩᱨᱩ ᱦᱤᱲᱤᱧ ᱠᱟᱱ ᱛᱮᱜᱮ ᱠᱚ ᱛᱟᱨᱟᱞ ᱵᱟᱥᱟᱞ ᱪᱟᱵᱟᱭᱮᱱᱟ᱾ ᱡᱟᱦᱟᱸᱭ ᱜᱮᱠᱚ ᱯᱟᱸᱡᱟᱭᱮᱫ ᱠᱚᱣᱟ, ᱚᱠᱚᱭ ᱦᱤᱱᱫᱩᱭ ᱯᱟᱸᱡᱟᱭᱮᱫᱮᱭᱟ, ᱚᱠᱚᱭ ᱤᱥᱟᱹᱭᱚᱜ ᱠᱟᱱᱟ, ᱱᱚᱣᱟ ᱟᱹᱰᱤ ᱞᱮᱠᱟᱱ ᱤᱭᱟᱹ ᱦᱩᱭᱩᱜ ᱠᱟᱱᱟ᱾ ᱟᱫᱚ ᱚᱱᱟ ᱫᱚ ᱵᱟᱝ ᱠᱟᱱᱟ᱾ ᱛᱮᱦᱮᱧ ᱱᱚᱣᱟ ᱟᱵᱚ ᱴᱷᱟᱹᱠᱩᱨᱟᱜ ᱴᱷᱟᱹᱠᱨᱟᱹᱱ ᱥᱮᱫ ᱠᱷᱚᱡ ᱟᱨ ᱟᱵᱚᱨᱮᱱ ᱟᱨᱦᱚᱸ ᱤᱧ ᱠᱷᱚᱡ ᱞᱟᱹᱴᱩᱭᱤᱡ ᱢᱮᱱᱟᱭᱟ ᱵᱷᱩᱜᱽᱞᱩ ᱢᱟᱨᱟᱱᱰᱤ, ᱟᱨ ᱤᱧ ᱫᱚ ᱟᱵᱷᱤᱨᱟᱢ ᱢᱟᱨᱟᱱᱰᱤ ᱠᱟᱱᱟ᱾ ᱟᱫᱚ ᱟᱹᱞᱤᱧ ᱵᱚᱭᱦᱟ ᱠᱟᱱᱟᱞᱤᱧ᱾ ᱟᱨ ᱱᱚᱣᱟ ᱴᱷᱟᱹᱠᱩᱨᱤᱭᱟᱜ ᱦᱩᱠᱩᱢ ᱛᱮ ᱛᱮᱦᱮᱧ ᱫᱤᱥᱚᱢ ᱢᱟᱱᱣᱟ ᱥᱟᱧᱪᱟᱣ ᱠᱚ ᱞᱟᱹᱜᱤᱫ ᱛᱮ ᱟᱵᱚᱣᱟᱜ ᱢᱩᱞ ᱫᱷᱚᱨᱚᱢ ᱫᱚ ᱵᱤᱫᱤᱱ ᱫᱷᱚᱨᱚᱢ ᱠᱟᱱ ᱛᱟᱵᱚᱱᱟ᱾ ᱟᱵᱚ ᱫᱚ ᱯᱨᱟᱠᱨᱤᱛᱤ ᱯᱩᱡᱟᱹ ᱦᱚᱲ ᱠᱟᱱᱟ ᱵᱚᱱ᱾ ᱟᱨ ᱯᱨᱟᱠᱨᱤᱛᱤ ᱯᱩᱡᱟᱹ ᱨᱮ ᱪᱟᱸᱫᱚ ᱚᱠᱚᱭ ᱠᱚ ᱢᱮᱱᱟᱜ ᱠᱚ ᱛᱟᱵᱚᱱᱟ? ᱡᱮᱭᱥᱮ ᱥᱤᱧ ᱪᱟᱸᱫᱚ, ᱧᱤᱫᱟᱹ ᱪᱟᱸᱫᱚ, ᱫᱮᱵᱽ ᱢᱩᱱᱤ, ᱥᱤᱨᱡᱚᱱ ᱴᱷᱟᱹᱠᱩᱨ, ᱠᱩᱢᱵᱩᱨ ᱜᱩᱨᱩ, ᱢᱟᱨᱟᱝ ᱵᱩᱨᱩ, ᱛᱟᱞᱟ ᱠᱩᱞᱦᱤ ᱢᱟᱹᱡᱷᱤ ᱦᱟᱲᱟᱢ, ᱢᱟᱹᱡᱷᱤ ᱵᱩᱰᱷᱤ, ᱯᱟᱨᱜᱟᱱᱟ ᱵᱟᱵᱟ, ᱡᱟᱦᱮᱨ ᱮᱨᱟ, ᱜᱚᱸᱥᱟᱭ ᱮᱨᱟ, ᱢᱚᱬᱮ ᱠᱚ ᱛᱩᱨᱩᱭ ᱠᱚ, ᱱᱩᱠᱩ ᱠᱟᱱ ᱛᱟᱵᱚᱱ ᱠᱚ᱾ ᱟᱨ ᱱᱩᱠᱩ ᱧᱩᱢ ᱠᱟᱛᱮ ᱟᱵᱚᱣᱟᱜ ᱫᱩᱠ ᱯᱟᱹᱥ ᱥᱟᱦᱟᱨᱚᱜᱼᱟ᱾ ᱟᱨ ᱟᱵᱚ ᱯᱟᱹᱨᱤᱥ ᱯᱟᱹᱨᱤᱥ ᱨᱮᱱ ᱵᱚᱸᱜᱟ ᱛᱮᱦᱮᱧ ᱴᱷᱟᱹᱠᱩᱨ ᱡᱤᱭᱟᱜ ᱦᱩᱠᱩᱢ ᱛᱮ ᱯᱟᱹᱨᱤᱥ ᱨᱮᱱ ᱵᱚᱸᱜᱟ ᱵᱩᱨᱩᱭ ᱞᱟᱹᱭ ᱫᱟᱲᱮᱭᱟᱠᱚᱣᱟ ᱡᱚᱛᱚ ᱯᱟᱹᱨᱤᱥ ᱨᱮᱱ᱾ ᱟᱫᱚ ᱚᱱᱟ ᱫᱚ ᱢᱤᱫᱴᱮᱡ ᱫᱷᱚᱨᱚᱢ ᱥᱤᱠᱠᱷᱟ ᱠᱟᱱᱟ᱾ ᱟᱢ ᱛᱮᱦᱮᱧ ᱟᱢᱮᱢ ᱦᱤᱲᱤᱧ ᱟᱠᱟᱫ ᱠᱚᱣᱟ, ᱟᱢ ᱦᱮᱡ ᱥᱮᱴᱮᱨ ᱢᱚᱬᱮ ᱫᱚᱢ ᱦᱮᱡ ᱠᱟᱛᱮ ᱵᱚᱸᱜᱟ ᱯᱟᱹᱨᱤᱥ ᱨᱮ ᱵᱚᱸᱜᱟ ᱵᱩᱨᱩ ᱞᱟᱹᱭᱟᱜ ᱢᱮ, ᱟᱢᱟᱜ ᱜᱷᱟᱨᱚᱸᱡᱽ ᱟᱢ ᱛᱮᱢ ᱥᱟᱢᱵᱲᱟᱜᱼᱟ, ᱟᱢ ᱛᱮᱜᱮ ᱡᱚᱛᱚᱢ ᱯᱩᱡᱟᱹ ᱯᱟᱴ ᱡᱚᱛᱚᱢ ᱪᱤᱠᱟᱹᱭ ᱠᱚᱨᱟᱣᱟ᱾ ᱟᱪᱪᱷᱟ, ᱴᱷᱤᱠ ᱜᱮᱭᱟ, ᱱᱤᱛᱚᱜ ᱢᱤᱫᱴᱮᱱ ᱠᱟᱛᱷᱟ ᱧᱮᱞᱚᱜ ᱠᱟᱱᱟ, ᱵᱚᱞᱮ ᱟᱵᱚ ᱥᱚᱢᱟᱡᱽ ᱛᱟᱞᱟ ᱰᱟᱹᱱ ᱟᱹᱰᱤ ᱢᱮᱱᱟᱜ ᱠᱚᱣᱟ ᱥᱮ ᱵᱟᱹᱱᱩᱜ ᱠᱚᱣᱟ ᱟᱵᱚ ᱥᱚᱢᱟᱡᱽ ᱛᱟᱞᱟᱨᱮ? ᱟᱵᱚ ᱱᱚᱣᱟ ᱵᱤᱫᱤᱱ ᱫᱷᱚᱨᱚᱢ ᱥᱚᱢᱟᱡᱽ ᱛᱟᱞᱟ ᱨᱮᱫᱚ ᱰᱟᱹᱱ ᱜᱮ ᱵᱟᱹᱱᱩᱜ ᱠᱚᱣᱟ᱾ ᱪᱟᱸᱫᱚ ᱵᱚᱸᱜᱟ ᱠᱷᱚᱡ ᱰᱟᱹᱱ ᱫᱚ ᱵᱟᱠᱚ ᱞᱚᱴᱟᱜᱼᱟ, ᱰᱟᱹᱱ ᱜᱮ ᱵᱟᱹᱱᱩᱜ ᱠᱚᱣᱟ᱾ ᱚᱱᱟ ᱤᱭᱟᱹᱛᱮ ᱟᱵᱚ ᱫᱚ ᱯᱟᱹᱣᱨᱟᱹ ᱵᱚᱛᱚᱨ ᱵᱚᱱ ᱞᱟᱞᱮ ᱠᱟᱱ ᱛᱮᱜᱮ ᱰᱟᱹᱱ ᱡᱩᱜᱤ ᱫᱚᱵᱚᱱ ᱧᱟᱢᱮᱫ ᱠᱚᱣᱟ᱾ ᱯᱟᱹᱣᱨᱟᱹ ᱧᱩ ᱵᱚᱱ ᱵᱟᱹᱜᱤ ᱞᱮᱠᱷᱟᱡ ᱜᱮ ᱪᱤᱞᱤ ᱰᱟᱹᱱ ᱦᱚᱸ ᱵᱟᱹᱱᱩᱜ ᱠᱚᱣᱟ᱾ ᱟᱨ ᱚᱱᱠᱟᱱᱟᱜ ᱥᱤᱠᱟᱣ ᱱᱚᱰᱮ ᱫᱚ ᱵᱟᱝ ᱦᱩᱭᱩᱜ ᱠᱟᱱᱟ ᱡᱮ ᱰᱟᱹᱱ ᱫᱚ ᱮᱠᱫᱚᱢ ᱵᱟᱹᱱᱩᱜ ᱠᱚᱣᱟ᱾ ᱟᱨ ᱛᱤᱱ ᱦᱟᱹᱵᱤᱡ ᱰᱟᱹᱱ ᱨᱮᱭᱟᱜ ᱥᱟᱥᱚᱱ ᱟᱵᱚ ᱛᱟᱦᱮᱱᱟ, ᱩᱱ ᱦᱟᱹᱵᱤᱡ ᱟᱵᱚ ᱫᱚ ᱥᱟᱱᱛᱟᱲ ᱦᱚᱯᱚᱱ ᱫᱚ ᱟᱞᱮ ᱰᱷᱟᱞᱮ ᱜᱮᱵᱚᱱ ᱛᱟᱦᱮᱱᱟ᱾ ᱚᱱᱟ ᱡᱮ ᱡᱚᱛᱚ ᱵᱚᱭᱦᱟ ᱴᱷᱮᱱ ᱱᱮᱦᱚᱨ ᱢᱮᱱᱟᱜᱼᱟ ᱡᱮ ᱟᱵᱚᱣᱟᱜ ᱵᱤᱫᱤᱱ ᱫᱷᱚᱨᱚᱢ ᱢᱟᱨᱥᱟᱞ ᱨᱩᱣᱟᱹᱲ ᱞᱮᱱᱠᱷᱟᱱ ᱟᱵᱚᱨᱮᱱ ᱰᱟᱹᱱ ᱫᱚᱠᱚ ᱪᱟᱵᱟ ᱩᱛᱟᱹᱨᱚᱜᱼᱟ, ᱪᱤᱞᱤ ᱦᱚᱸ ᱵᱟᱠᱚ ᱛᱟᱦᱮᱱᱟ᱾ ᱵᱚᱸᱜᱟ ᱵᱩᱨᱩ ᱠᱷᱚᱡ ᱫᱚ, ᱪᱟᱸᱫᱚ ᱠᱷᱚᱡ ᱫᱚ ᱰᱟᱹᱱ ᱫᱚ ᱵᱟᱠᱚ ᱤᱭᱟᱹᱜᱼᱟ᱾ ᱟᱭᱢᱟ ᱞᱮᱠᱟᱱ ᱦᱚᱲ ᱠᱚ ᱢᱮᱱᱫᱟ ᱵᱚᱞᱮ ᱜᱩᱨᱩ ᱴᱷᱮᱡ ᱪᱟᱞᱟᱣ ᱞᱮᱱᱠᱷᱟᱱ ᱚᱸᱰᱮ ᱰᱟᱹᱱ ᱠᱚ ᱧᱟᱢᱮᱫ ᱠᱚᱣᱟ, ᱯᱟᱸᱪ ᱪᱷᱚ ᱚᱲᱟᱜ, ᱥᱟᱛ ᱚᱲᱟᱜ ᱵᱟᱫ᱾ ᱪᱮᱫ ᱞᱮᱠᱟ ᱱᱤᱭᱟᱹ ᱫᱚ ᱧᱮᱞᱚᱜ ᱠᱟᱱᱟ? ᱱᱚᱣᱟ ᱫᱚ ᱩᱱᱠᱩ ᱫᱚ ᱚᱱᱵᱤᱥᱣᱟᱥ ᱨᱮ ᱚᱱᱟ ᱩᱱᱟᱹᱜ ᱵᱟᱝᱠᱚ ᱵᱟᱲᱟᱭᱟ, ᱚᱱᱟᱛᱮ ᱡᱟᱦᱟᱸᱭ ᱠᱚ ᱰᱟᱹᱱ ᱠᱚᱣᱟ᱾ ᱟᱨ ᱰᱟᱹᱱ ᱧᱟᱢ ᱨᱮᱭᱟᱜ ᱢᱟᱨᱥᱟᱞ ᱫᱚ ᱪᱮᱫ ᱠᱟᱱᱟ? ᱡᱮ ᱚᱱᱟ ᱫᱚ ᱢᱤᱫᱴᱮᱡ ᱯᱷᱤᱥᱟ ᱨᱮᱭᱟᱜ ᱠᱟᱛᱷᱟ ᱦᱩᱭᱩᱜ ᱠᱟᱱᱟ᱾ ᱢᱟᱱ ᱞᱚ ᱡᱮ ᱟᱢ, ᱦᱮᱸ, ᱟᱢ ᱵᱚᱛᱚᱨ ᱠᱟᱛᱷᱟ ᱞᱟᱹᱭᱟᱫ ᱢᱮᱭᱟ, ᱪᱮᱫ ᱪᱚ ᱰᱤᱢᱟᱱᱰ ᱟᱫ ᱢᱮᱭᱟ, ᱚᱱᱟ ᱯᱚᱭᱥᱟᱢ ᱮᱢᱚᱜ ᱜᱮᱭᱟ᱾ ᱚᱱᱠᱟ ᱤᱭᱟᱹᱛᱮ ᱚᱱᱟ ᱰᱤᱢᱟᱱᱰ ᱦᱩᱭᱩᱜ ᱠᱟᱱᱟ᱾ ᱫᱟᱲᱮ ᱞᱟᱹᱭᱟᱫ ᱢᱮ, ᱢᱮᱨᱚᱢ ᱠᱚ ᱵᱷᱤᱰᱤ ᱠᱚ ᱪᱮᱫ ᱠᱚᱪᱚ ᱞᱟᱜᱟᱜᱼᱟ, ᱩᱥᱟᱹᱨᱟ ᱛᱮ ᱯᱩᱡᱟᱹ ᱵᱚᱨᱛᱷᱟ ᱟᱯᱮ ᱵᱟᱹᱲᱤᱡ ᱪᱟᱵᱟᱭᱮᱱᱟ᱾ ᱛᱮᱦᱮᱧ ᱠᱷᱚᱱ ᱫᱚ ᱟᱯᱮ ᱠᱚ ᱚᱲᱟᱜ ᱠᱷᱚᱱ ᱵᱟᱨᱭᱟ ᱢᱟᱹᱭ ᱩᱰᱩᱠ ᱨᱮᱭᱟᱜ ᱥᱚᱢᱵᱷᱚᱵ ᱢᱮᱱᱟᱜᱼᱟ, ᱚᱱᱟᱛᱮ ᱟᱯᱮ ᱩᱥᱟᱹᱨᱟ ᱯᱮ ᱠᱟᱹᱢᱤ ᱦᱚᱪᱚᱭᱟ᱾ ᱱᱚᱜᱼᱚ ᱱᱚᱝᱠᱟᱱᱟᱜ ᱫᱚ ᱟᱸᱫᱷᱟ ᱯᱟᱹᱛᱭᱟᱹᱣ ᱠᱟᱛᱷᱟ ᱠᱟᱱᱟ᱾ ᱡᱟᱦᱟᱸᱭ ᱵᱚᱛᱚᱨ ᱠᱟᱛᱷᱟ ᱞᱟᱹᱭ ᱟᱠᱚ ᱵᱟᱝ ᱡᱟᱹᱨᱩᱲᱟ᱾ ᱪᱮᱫᱟᱜ? ᱪᱟᱸᱫᱚ ᱵᱚᱸᱜᱟ ᱨᱮᱭᱟᱜ ᱧᱩᱛᱩᱢ ᱞᱟᱹᱭ ᱟᱠᱚᱣᱟ, ᱱᱩᱠᱩ ᱠᱚ ᱵᱚᱸᱜᱟ ᱧᱩᱛᱩᱢ ᱛᱮ ᱟᱢ ᱢᱟᱱᱟᱣ ᱞᱮᱠᱚ ᱠᱷᱟᱱ ᱟᱢ ᱵᱟᱧᱪᱟᱜᱼᱟ᱾ ᱟᱨ ᱰᱟᱹᱱ ᱫᱚ ᱤᱧ ᱨᱮᱱ ᱵᱟᱹᱱᱩᱜ ᱠᱚᱣᱟ᱾ ᱱᱚᱣᱟ ᱥᱟᱯᱱᱟ ᱩᱱᱠᱩ ᱦᱤᱡᱩᱜ ᱫᱚᱨᱠᱟᱨ ᱠᱟᱱ ᱛᱟᱠᱚᱣᱟ᱾ ᱵᱚᱞᱮ ᱱᱤᱭᱟᱹ ᱡᱮ ᱰᱟᱹᱱ ᱯᱟᱸᱡᱟ ᱫᱚ ᱚᱠᱟ ᱫᱷᱚᱨᱚᱢ ᱨᱮ ᱡᱟᱫᱟ ᱠᱚ ᱧᱟᱢᱮᱫ ᱠᱚᱣᱟ? ᱟᱵᱚ ᱱᱤᱭᱟᱹ ᱢᱟᱹᱡᱷᱤ ᱛᱷᱟᱱ, ᱡᱟᱦᱮᱨ ᱛᱷᱟᱱ ᱵᱚᱸᱜᱟ ᱵᱩᱨᱩ ᱦᱚᱲ ᱨᱮ ᱥᱮ ᱱᱩᱠᱩ ᱦᱤᱱᱫᱩ ᱵᱚᱸᱜᱟ ᱵᱩᱨᱩ ᱦᱚᱲ ᱠᱚ ᱧᱟᱢᱮᱫ ᱠᱚᱣᱟ? ᱧᱮᱞ ᱢᱮ, ᱢᱤᱫᱴᱮᱡ ᱟᱵᱚ ᱫᱚ ᱱᱚᱣᱟ ᱵᱤᱫᱤᱱ ᱫᱷᱚᱨᱚᱢ ᱛᱮᱦᱮᱧ ᱚᱠᱟ ᱟᱹᱭᱩᱨ ᱠᱟᱱ ᱫᱚ, ᱰᱟᱹᱱ ᱫᱚ ᱱᱚᱣᱟ ᱫᱚ ᱵᱟᱞᱮ ᱧᱟᱢ ᱠᱚ ᱠᱟᱱᱟ᱾ ᱚᱠᱚᱭ ᱫᱚ ᱟᱵᱚ ᱫᱚ ᱟᱭᱢᱟ ᱨᱚᱠᱚᱢ ᱜᱟᱸᱡᱟ, ᱚᱠᱚᱭ ᱫᱚ ᱦᱤᱱᱫᱩ ᱫᱷᱚᱨᱚᱢ ᱛᱮ ᱪᱟᱞᱟᱜ ᱠᱟᱱᱟ, ᱦᱤᱱᱫᱩ ᱞᱮᱠᱟ ᱯᱩᱡᱟᱹᱜ ᱠᱟᱱᱟ᱾ ᱟᱵᱚ ᱫᱚᱵᱚᱱ ᱵᱟᱰᱟᱭ ᱜᱮᱭᱟ, ᱟᱵᱚ ᱫᱚ ᱢᱩᱨᱛᱤ ᱯᱩᱡᱟᱹ ᱦᱚᱲ ᱫᱚ ᱵᱟᱝ ᱠᱟᱱᱟ ᱵᱚᱱ᱾ ᱟᱹᱰᱤ ᱡᱩᱜᱽ ᱦᱤᱞᱳᱜ ᱠᱷᱚᱡ ᱟᱵᱚᱣᱟᱜ ᱛᱷᱟᱱ ᱵᱟᱛᱷᱟᱱ ᱮᱠᱫᱚᱢ ᱵᱷᱤᱱᱟᱹ ᱵᱷᱤᱱᱟᱹ ᱟᱞᱟᱜᱽ ᱜᱮᱭᱟ᱾ ᱮᱨᱚᱜ ᱛᱷᱟᱱ, ᱦᱟᱹᱨᱭᱟᱹᱲ ᱥᱤᱢ ᱛᱷᱟᱱ, ᱜᱚᱰ ᱛᱷᱟᱱ ᱦᱩᱭᱱᱟ, ᱢᱟᱹᱡᱷᱤ ᱡᱟᱦᱮᱨ ᱛᱷᱟᱱ, ᱯᱟᱨᱜᱟᱱᱟ ᱛᱷᱟᱱ, ᱱᱚᱣᱟ ᱠᱚᱜᱮ ᱟᱵᱚᱣᱟᱜ ᱛᱷᱟᱱ ᱠᱟᱱᱟ᱾ ᱟᱨ ᱱᱩᱠᱩ ᱵᱚᱸᱜᱟ ᱵᱩᱨᱩ ᱥᱟᱯᱷᱟ ᱥᱟᱯᱷᱟ ᱜᱮ ᱞᱟᱹᱭᱟᱫ ᱢᱮᱭᱟ ᱥᱮ ᱵᱟᱝ? ᱦᱮᱸ᱾ ᱱᱩᱠᱩ ᱧᱮᱞ ᱢᱮ, ᱥᱟᱢᱱᱮ ᱧᱮᱞᱚᱜ ᱠᱟᱱᱟ ᱚᱱᱟ ᱢᱤᱫᱴᱮᱡ ᱫᱷᱤᱨᱤ, ᱢᱤᱫᱴᱮᱡ ᱢᱮᱛᱟᱣᱟᱜ ᱠᱷᱟᱡ ᱫᱷᱤᱨᱤ, ᱵᱟᱠᱷᱟᱡ ᱫᱚ ᱵᱚᱸᱜᱟ, ᱥᱮ ᱵᱟᱝ? ᱦᱮᱸ᱾ ᱞᱟᱦᱟ ᱨᱮᱫᱚ ᱢᱟᱨᱟᱝ ᱵᱩᱨᱩ ᱢᱮᱱᱟᱭᱟ, ᱫᱚᱥᱟᱨᱟᱜ ᱨᱮ ᱢᱮᱱᱟᱭᱟ ᱛᱟᱞᱟ ᱠᱩᱞᱦᱤ ᱢᱟᱹᱡᱷᱤ ᱦᱟᱲᱟᱢ, ᱟᱨ ᱛᱮᱥᱟᱨᱟᱜ ᱛᱟᱞᱟ ᱠᱩᱞᱦᱤ ᱢᱟᱹᱡᱷᱤ ᱵᱩᱲᱦᱤ᱾ ᱱᱩᱠᱩ ᱫᱚᱠᱚ ᱵᱚᱸᱜᱟᱣᱟᱜ ᱧᱩᱛᱩᱢ ᱠᱟᱱᱟ᱾ ᱟᱪᱪᱷᱟ᱾ ᱱᱚᱣᱟ ᱢᱟᱱᱣᱟ ᱧᱩᱛᱩᱢ ᱫᱚ ᱡᱟᱦᱟᱸᱭ ᱠᱚ ᱢᱮᱱᱟ ᱵᱚᱞᱮ ᱢᱟᱹᱡᱷᱤ ᱵᱩᱲᱦᱤ, ᱢᱟᱹᱡᱷᱤ ᱦᱟᱲᱟᱢ ᱧᱩᱢ ᱠᱮᱫ ᱫᱚ ᱢᱟᱱᱣᱟ ᱠᱟᱱᱟ ᱠᱚ, ᱱᱚᱝᱠᱟᱱ ᱠᱟᱛᱷᱟ ᱫᱚ ᱵᱟᱝ ᱠᱟᱱᱟ᱾ ᱟᱨ ᱡᱟᱦᱮᱨ ᱛᱷᱟᱱ ᱨᱮᱢ ᱧᱮᱞ ᱦᱩᱭ ᱠᱮᱫᱟ, ᱡᱟᱦᱮᱨ ᱮᱨᱟ, ᱜᱚᱸᱥᱟᱭ ᱮᱨᱟ, ᱢᱚᱬᱮ ᱠᱚ ᱛᱩᱨᱩᱭ ᱠᱚ, ᱯᱤᱞᱪᱩ ᱦᱟᱲᱟᱢ ᱯᱤᱞᱪᱩ ᱵᱩᱲᱦᱤ ᱟᱨ ᱢᱟᱨᱟᱝ ᱵᱩᱨᱩ ᱨᱮᱦᱚᱸ ᱢᱮᱱᱟᱭ ᱜᱮᱭᱟ, ᱟᱨ ᱱᱚᱣᱟ ᱱᱟᱠᱷᱟ ᱨᱮ ᱢᱮᱱᱟᱜ ᱫᱚ ᱯᱟᱨᱜᱟᱱᱟ᱾ ᱟᱪᱪᱷᱟ, ᱟᱨ ᱠᱚ ᱡᱟᱭᱜᱟ ᱨᱮ ᱵᱚᱞᱮ ᱢᱟᱹᱡᱷᱤ ᱛᱷᱟᱱ ᱨᱮ ᱵᱚᱞᱮ ᱯᱮᱭᱟ ᱚᱪᱚᱫ ᱜᱮ ᱛᱟᱦᱮᱱᱟ, ᱱᱚᱰᱮ ᱵᱟᱨᱭᱟ ᱚᱪᱚᱫ ᱜᱮ ᱛᱟᱦᱮᱱᱟ, ᱱᱚᱰᱮ ᱯᱮᱭᱟᱧ ᱧᱮᱞ ᱮᱫᱟ, ᱪᱮᱫ ᱞᱮᱠᱟ ᱱᱤᱭᱟᱹ ᱫᱚ? ᱧᱮᱞ ᱢᱮ, ᱱᱚᱣᱟ ᱫᱚ ᱦᱩᱫᱤᱥ ᱨᱮᱭᱟᱜ ᱤᱭᱟᱹ ᱠᱟᱛᱷᱟ ᱠᱟᱱᱟ᱾ ᱟᱠᱷᱟᱡ ᱡᱚᱛᱚ ᱛᱤᱱᱟᱹᱜ ᱟᱵᱚ ᱥᱟᱱᱛᱟᱲ ᱛᱟᱞᱟᱨᱮ ᱫᱚ ᱯᱮᱭᱟ ᱚᱪᱚᱫ ᱦᱳᱱᱟ ᱪᱟᱦᱤᱭᱮ, ᱡᱟᱹᱨᱩᱲ ᱜᱮᱭᱟ᱾ ᱵᱟᱝ ᱠᱚ ᱵᱟᱲᱟᱭ ᱠᱟᱫᱟ᱾ ᱪᱮᱫ ᱞᱮᱠᱟᱛᱮ? ᱪᱮᱫ ᱞᱮᱠᱟᱛᱮ? ᱟᱵᱚᱣᱟᱜ ᱥᱚᱢᱟᱡᱽ ᱜᱮ ᱚᱱᱟᱭ ᱢᱮᱱᱫᱟ, ᱟᱵᱚᱣᱟᱜ ᱵᱤᱱᱫᱤ ᱫᱷᱚᱨᱚᱢ ᱱᱤᱭᱚᱢ ᱜᱮ ᱚᱱᱟᱭ ᱢᱮᱱᱫᱟ᱾ ᱟᱢ ᱵᱟᱧᱪᱟᱣ ᱪᱤᱠᱟ? ᱛᱮᱦᱮᱧ ᱟᱵᱚ ᱥᱨᱤᱥᱴᱤ, ᱢᱟᱨᱟᱝ ᱵᱩᱨᱩᱭ ᱥᱨᱤᱥᱴᱤ ᱠᱟᱜ ᱵᱚᱱᱟ, ᱦᱚᱨᱮ ᱩᱫᱩᱜ ᱠᱟᱜ ᱵᱚᱱᱟ, ᱚᱱᱟᱛᱮ ᱛᱟᱞᱟ ᱠᱩᱞᱦᱤ ᱢᱟᱹᱡᱷᱤ ᱦᱟᱲᱟᱢ ᱢᱟᱹᱡᱷᱤ ᱵᱩᱰᱷᱤ ᱱᱩᱠᱩ ᱢᱮᱱᱟᱜ ᱠᱚᱣᱟ᱾ ᱟᱨ ᱚᱱᱟ ᱤᱭᱟᱹᱛᱮ ᱱᱚᱣᱟ ᱫᱚ ᱛᱟᱦᱮᱱ ᱫᱚ ᱟᱹᱰᱤ ᱡᱟᱹᱨᱩᱲ ᱜᱮᱭᱟ᱾ ᱱᱤᱭᱟᱹ ᱯᱮ ᱚᱪᱚᱜ ᱨᱮ ᱪᱤᱞᱤ ᱠᱚ ᱵᱟᱥ ᱛᱟᱦᱮᱱ ᱠᱟᱱᱟ? ᱱᱚᱣᱟ ᱨᱮ ᱵᱟᱥ ᱫᱚ ᱢᱟᱨᱟᱝ ᱵᱩᱨᱩ ᱟᱨ ᱛᱟᱞᱟ ᱠᱩᱞᱦᱤ ᱢᱟᱹᱡᱷᱤ ᱦᱟᱲᱟᱢ ᱢᱟᱹᱡᱷᱤ ᱵᱩᱰᱷᱤ ᱱᱩᱠᱤᱱ ᱦᱩᱭᱱᱟ᱾ ᱟᱵᱚᱣᱟᱜ ᱫᱩᱠ ᱟᱛᱳ ᱴᱚᱞᱟ ᱨᱮᱭᱟᱜ ᱥᱩᱠ ᱥᱟᱱᱛᱤ ᱠᱚᱫᱚ ᱟᱛᱳ ᱴᱚᱞᱟ ᱨᱮ ᱦᱚᱭ ᱵᱟᱝ ᱦᱚᱭ ᱦᱤᱸᱥᱤᱫ ᱱᱚᱣᱟ ᱠᱚ ᱵᱟᱭ ᱯᱟᱨᱵᱮᱥᱚᱜᱼᱟ᱾ ᱱᱩᱠᱩ ᱵᱟᱹᱲᱤᱡ ᱦᱚᱲ ᱠᱚ ᱥᱩᱫ ᱫᱟᱲᱮᱭᱟᱜ ᱠᱟᱱᱟ, ᱥᱮ ᱚᱱᱟ ᱟᱛᱳ ᱨᱮ ᱦᱚᱭ ᱜᱮ ᱵᱟᱝ ᱯᱟᱲᱟᱜᱼᱟ᱾ ᱟᱫᱚ ᱱᱚᱣᱟ ᱵᱚᱸᱜᱟ ᱜᱮ ᱵᱟᱢ ᱧᱩᱛᱩᱢ ᱠᱷᱟᱡ ᱫᱚ ᱪᱤᱠᱟ ᱚᱠᱚᱭ ᱟᱸᱡᱚᱢ ᱛᱟᱢᱟ? ᱟᱪᱪᱷᱟ, ᱢᱟᱹᱡᱷᱤ ᱛᱷᱟᱱ ᱨᱮ ᱟᱵᱚ ᱟᱭᱳ ᱡᱚᱱᱟ ᱠᱚ ᱵᱚᱸᱜᱟ ᱫᱟᱲᱮᱭᱟᱜᱼᱟ ᱥᱮ ᱵᱟᱠᱚ ᱵᱚᱸᱜᱟ ᱫᱟᱲᱮᱭᱟᱜᱼᱟ? ᱟᱵᱚ ᱟᱭᱳ ᱡᱚᱱᱟ ᱠᱚ, ᱜᱚᱜᱚ ᱡᱚᱱᱟ, ᱩᱱᱠᱩ ᱵᱟᱠᱚ ᱯᱟᱨᱪᱷᱟ ᱯᱟᱹᱨᱪᱷᱤ ᱠᱷᱟᱡ ᱪᱤᱠᱟ ᱛᱮᱵᱚᱱ ᱯᱩᱡᱟᱹ ᱠᱮᱭᱟ? ᱵᱟᱲᱟᱭ ᱜᱮᱭᱟ ᱵᱚᱱ, ᱱᱚᱣᱟ ᱢᱟ ᱱᱤᱛ ᱫᱚ ᱯᱟᱠᱟ ᱚᱲᱟᱜ ᱠᱟᱱ᱾ ᱟᱪᱪᱷᱟ, ᱯᱟᱹᱨᱛᱤ ᱯᱚᱨᱚᱢ ᱠᱟᱹᱪᱤᱭᱟᱜ ᱛᱟᱦᱮᱸ ᱠᱟᱱᱟ, ᱜᱚᱜᱚ ᱡᱚᱱᱟ ᱠᱚ ᱜᱮᱡ ᱮᱫᱟ ᱠᱚ, ᱜᱩᱨᱤᱡ ᱮᱫᱟ ᱠᱚ, ᱡᱮᱨᱮᱲ ᱫᱟ ᱠᱚ, ᱢᱚᱡᱽ ᱛᱮᱠᱚ ᱥᱟᱯᱷᱟ ᱥᱟᱹᱯᱷᱤᱭᱮᱫᱟ᱾ ᱚᱱᱟ ᱪᱤᱠᱟᱹᱛᱮ ᱡᱮᱱᱚ ᱟᱨ ᱛᱮᱦᱮᱧ ᱯᱩᱡᱟᱹ ᱨᱮ ᱡᱩᱨᱩᱜ ᱯᱟᱱᱛᱮ ᱫᱚ ᱵᱟᱝ ᱜᱟᱱᱚᱜᱼᱟ, ᱚᱱᱟ ᱠᱟᱛᱷᱟ ᱫᱚ ᱵᱟᱝ ᱠᱟᱱᱟ᱾ ᱜᱚᱜᱚ ᱡᱚᱱᱟ ᱥᱮᱛᱟᱜ ᱟᱹᱭᱩᱵ ᱟᱠᱚ ᱢᱟᱹᱡᱷᱤ ᱛᱷᱟᱱ ᱨᱮ ᱡᱮᱨᱮᱲ ᱟᱜᱟᱨ ᱡᱟᱹᱨᱩᱲ ᱠᱟᱱᱟ᱾ ᱛᱚᱵᱮ ᱦᱟᱱᱮ ᱫᱤᱥᱚᱢ ᱯᱷᱩᱨᱜᱟᱹᱞᱚᱜ ᱛᱟᱭᱟ, ᱛᱚᱵᱮ ᱟᱹᱱᱤᱡ ᱠᱚ ᱜᱚᱜᱚ ᱦᱚᱲ ᱠᱚ ᱵᱟᱰᱟᱭ ᱫᱟᱲᱮᱭᱟᱜᱼᱟ ᱟᱨ ᱠᱚ ᱵᱚᱸᱜᱟ ᱵᱩᱨᱩ ᱠᱚ ᱢᱟᱱᱟᱣ ᱫᱟᱲᱮᱭᱟᱠᱚᱣᱟ᱾ ᱟᱨ ᱥᱮ ᱚᱲᱟᱜ ᱨᱮᱦᱚᱸ ᱚᱱᱠᱟ ᱜᱮ, ᱢᱟᱱ ᱞᱚ ᱚᱲᱟᱜ ᱨᱮᱠᱚ ᱯᱩᱡᱟᱹ ᱯᱟᱴᱚᱜᱼᱟ, ᱜᱚᱜᱚ ᱡᱚᱱᱟ ᱵᱟᱭ ᱫᱩᱲᱩᱵ ᱯᱟᱱᱛᱮ ᱞᱮᱠᱷᱟᱱ ᱪᱤᱠᱟᱹᱛᱮ ᱯᱩᱡᱟᱹᱜᱼᱟ? ᱢᱟᱱ ᱞᱚ ᱛᱮᱦᱮᱧ ᱩᱱᱠᱩ ᱱᱩᱠᱨᱤ ᱪᱟᱹᱠᱨᱤ ᱦᱚᱲ ᱠᱟᱱᱟ ᱠᱚ, ᱵᱤᱫᱮᱥ ᱠᱚ ᱩᱰᱩᱠ ᱠᱟᱱᱟ, ᱛᱮᱦᱮᱧ ᱟᱭᱟᱜ ᱜᱷᱟᱨᱚᱸᱡᱽ ᱨᱮ ᱚᱠᱚᱭ ᱥᱚᱨᱠᱟᱨᱤ ᱱᱩᱠᱨᱤ ᱦᱚᱲ ᱠᱟᱱᱟ, ᱚᱲᱟᱜ ᱜᱷᱟᱨᱚᱸᱡᱽ ᱨᱮ ᱵᱟᱭ ᱦᱮᱡ ᱫᱟᱲᱮᱭᱟᱜᱼᱟ ᱯᱚᱨᱚᱵᱽ ᱨᱮᱫᱚ᱾ ᱟᱡ ᱩᱱᱤ ᱯᱩᱡᱟᱹ ᱫᱟᱲᱮᱭᱟᱜᱼᱟ ᱥᱮ ᱵᱟᱭ ᱫᱩᱲᱩᱵᱼᱟ? ᱩᱱᱤ ᱯᱩᱡᱟᱹᱭ ᱛᱟᱭᱟ, ᱩᱱᱤ ᱥᱟᱨᱮ ᱦᱟᱞᱮ ᱵᱟᱲᱟᱭᱟ, ᱚᱱᱟ ᱩᱱᱤ ᱯᱟᱹᱨᱤᱥ ᱵᱚᱸᱜᱟ ᱡᱚᱛᱚᱭ ᱵᱟᱲᱟᱭᱟ᱾ ᱩᱱᱠᱩ ᱡᱩᱨᱤ ᱯᱟᱹᱨᱤ ᱵᱚᱸᱜᱟ ᱠᱚ, ᱩᱱᱤ ᱯᱩᱡᱟᱹ ᱵᱤᱫ ᱫᱟᱲᱮᱭᱟᱜᱼᱟ, ᱦᱟᱺᱰᱤ ᱪᱚᱰᱚᱨ ᱥᱟᱱᱟᱢᱮ ᱪᱤᱠᱟ ᱫᱟᱲᱮᱭᱟᱜᱼᱟ᱾ ᱢᱮᱱᱠᱷᱟᱱ ᱱᱤᱭᱚᱢ ᱞᱮᱠᱟᱛᱮ ᱪᱚᱰᱚᱨ ᱠᱟᱜᱼᱟ, ᱵᱟᱭ ᱧᱩᱭᱟ, ᱚᱠᱚᱭ ᱵᱟᱝ ᱠᱟᱱᱟ᱾ ᱢᱮᱱᱠᱷᱟᱱ ᱚᱱᱟ ᱫᱟᱭ ᱦᱩᱭᱩᱜᱼᱟ᱾ ᱟᱪᱪᱷᱟ, ᱴᱷᱤᱠ ᱜᱮᱭᱟ, ᱧᱮᱞᱚᱜ ᱠᱟᱱᱟ ᱵᱚᱞᱮ ᱟᱨ ᱢᱟᱹᱡᱷᱤ ᱛᱷᱟᱱ ᱵᱟᱠᱚ ᱫᱮᱡ ᱦᱚᱪᱚ ᱠᱚᱣᱟ, ᱱᱤᱭᱟᱹ ᱵᱟᱨᱮᱛᱮ ᱟᱢ ᱪᱮᱫ ᱮᱢ ᱢᱮᱱ ᱠᱮᱭᱟ? ᱱᱤᱭᱟᱹ ᱵᱟᱨᱮᱛᱮᱧ ᱢᱮᱱᱟ ᱡᱮ ᱢᱟᱹᱡᱷᱤ ᱛᱷᱟᱱ ᱨᱮ ᱜᱚᱜᱚ ᱡᱚᱱᱟ ᱫᱮᱡ ᱨᱮᱭᱟᱜ ᱟᱹᱰᱤ ᱡᱟᱹᱨᱩᱲ ᱜᱮᱛᱟ ᱠᱚᱣᱟ᱾ ᱜᱚᱜᱚ ᱡᱚᱱᱟ ᱠᱚ ᱫᱮᱡ ᱫᱟᱲᱮᱭᱟᱜᱼᱟ ᱟᱨ ᱠᱚ ᱟᱜᱟᱨᱵᱟᱹᱛᱤ ᱠᱚ ᱡᱮᱨᱮᱫᱟ, ᱥᱮᱵᱟ ᱫᱟᱲᱮᱭᱟᱜᱼᱟ ᱠᱚ ᱟᱨ ᱵᱟᱠᱷᱮᱲ ᱫᱟᱲᱮᱭᱟᱜᱼᱟ ᱠᱚ ᱵᱚᱸᱜᱟ ᱵᱩᱨᱩ ᱧᱩᱛᱩᱢ ᱛᱮᱠᱚ᱾ ᱵᱟᱠᱷᱮᱲᱟ, ᱟᱠᱚᱣᱟᱜ ᱜᱷᱟᱨᱚᱸᱡᱽ ᱨᱮ ᱥᱩᱠ ᱥᱟᱱᱛᱤ ᱧᱟᱢᱚᱜ ᱞᱟᱹᱜᱤᱫ ᱚᱱᱟ ᱠᱚ ᱨᱚᱲ ᱫᱟᱲᱮᱭᱟᱜᱼᱟ᱾ ᱱᱚᱣᱟ ᱨᱮᱭᱟᱜ ᱴᱷᱟᱹᱠᱩᱨ ᱡᱤ ᱠᱚᱣᱟᱜ ᱦᱩᱠᱩᱢ ᱠᱟᱱᱟ ᱟᱨ ᱱᱚᱣᱟ ᱡᱟᱹᱨᱩᱲ ᱦᱚᱱᱟ ᱪᱟᱦᱤᱭᱮ ᱥᱟᱱᱛᱟᱲ ᱥᱚᱢᱟᱡᱽ ᱨᱮ᱾ ᱟᱭᱢᱟ ᱞᱮᱠᱟᱱ ᱠᱚ ᱢᱮᱱᱟ, ᱟᱭᱳ ᱡᱚᱱᱟ ᱠᱚ ᱟᱨ ᱜᱚᱜᱚ ᱡᱚᱱᱟ ᱠᱚ ᱫᱟᱹᱭ ᱞᱮᱱᱠᱷᱟᱱ ᱩᱱᱠᱩ ᱫᱚᱠᱚ ᱰᱟᱹᱱ ᱠᱚ ᱵᱮᱱᱟᱜ ᱠᱟᱱᱟ ᱥᱮ ᱰᱟᱹᱱ ᱞᱮᱠᱟᱱᱟᱜ ᱟᱭᱢᱟ ᱞᱮᱠᱟᱱᱟᱜ ᱠᱟᱛᱷᱟ ᱠᱚ ᱨᱚᱲ ᱫᱟᱲᱮᱭᱟᱜᱼᱟ, ᱚᱱᱠᱟ ᱨᱚᱲᱚᱜ ᱠᱟᱱᱟ ᱥᱚᱢᱟᱡᱽ ᱛᱟᱞᱟ ᱨᱮ᱾ ᱚᱱᱟ ᱫᱚ ᱟᱸᱫᱷ ᱯᱟᱹᱛᱭᱟᱹᱣ ᱨᱮᱭᱟᱜ ᱠᱟᱛᱷᱟ ᱠᱟᱱᱟ᱾ ᱚᱱᱟ ᱫᱚ ᱚᱠᱚᱭ ᱦᱚᱸ ᱧᱮᱞ ᱧᱟᱢ ᱠᱟᱜ ᱠᱚᱣᱟ, ᱚᱠᱚᱭ ᱰᱟᱹᱱ ᱠᱚ ᱪᱟᱞᱟᱜ ᱠᱟᱱᱟ, ᱪᱮᱠᱟᱜ ᱠᱟᱱᱟ, ᱢᱟᱹᱡᱷᱤ ᱛᱷᱟᱱ ᱪᱟᱞᱟᱜ ᱠᱟᱱᱟ, ᱰᱟᱹᱱ ᱠᱚ ᱪᱟᱞᱟᱜ ᱠᱟᱱᱟ, ᱚᱠᱟ ᱦᱤᱞᱳᱜ ᱠᱚ ᱪᱟᱞᱟᱜ ᱠᱟᱱᱟ, ᱧᱮᱞ ᱠᱟᱜ ᱠᱚᱣᱟ ᱵᱚᱱ? ᱱᱚᱣᱟ ᱫᱚ ᱟᱸᱫᱷᱟ ᱯᱟᱹᱛᱭᱟᱹᱣ ᱠᱟᱛᱷᱟ ᱠᱟᱱᱟ, ᱱᱚᱣᱟ ᱫᱚ ᱵᱟᱝ ᱠᱟᱱᱟ ᱥᱟᱹᱨᱤᱭᱟᱜ ᱠᱟᱛᱷᱟ ᱫᱚ᱾ ᱟᱨ ᱟᱭᱢᱟ ᱞᱮᱠᱟᱱ ᱠᱟᱛᱷᱟ ᱵᱚᱱ ᱟᱸᱡᱚᱢ ᱠᱮᱫᱟ, ᱟᱨ ᱚᱱᱠᱟ ᱜᱮ ᱠᱟᱛᱷᱟ ᱟᱸᱡᱚᱢ ᱞᱟᱹᱜᱤᱫ ᱛᱮ ᱱᱤᱭᱟᱹ ᱪᱮᱱᱮᱞ ᱨᱮ ᱥᱟᱵᱥᱠᱨᱟᱭᱤᱵ ᱠᱟᱜ ᱯᱮ ᱟᱨ ᱵᱮᱞ ᱟᱭᱠᱚᱱ ᱦᱚᱸ ᱫᱟᱵᱟᱣ ᱠᱟᱜ ᱯᱮ, ᱡᱟᱫᱟ ᱥᱮ ᱡᱟᱫᱟ ᱥᱮᱭᱟᱨ ᱯᱮ᱾ ᱧᱟᱯᱟᱢ, ᱵᱮᱞ ᱟᱭᱠᱚᱱ ᱦᱚᱸ ᱫᱟᱵᱟᱣ ᱠᱟᱜ ᱯᱮ ᱟᱨ ᱡᱟᱫᱟ ᱥᱮ ᱡᱟᱫᱟ ᱥᱮᱭᱟᱨ ᱯᱮ᱾ ᱢᱟ ᱵᱚᱱ ᱧᱟᱯᱟᱢᱟ ᱮᱴᱟᱜ ᱵᱷᱤᱰᱤᱭᱳ ᱨᱮ᱾ ᱥᱟᱱᱟᱢ ᱠᱚ ᱥᱟᱹᱜᱩᱱ ᱡᱚᱦᱟᱨ᱾